ᱥᱟᱸᱜᱮ ᱪᱟᱹᱠᱨᱤᱭᱟᱹ ᱠᱚᱠᱚ ᱡᱮᱨᱮᱫ ᱠᱮᱫ ᱠᱚᱣᱟ᱾ ᱟᱨ ᱞᱟᱜᱟᱛᱟᱨ ᱱᱚᱜᱼᱚᱭ ᱯᱮᱯᱟᱨ ᱦᱚᱸ ᱚᱰᱚᱠ ᱮᱱᱟ, ᱥᱮ 22 ᱨᱮᱦᱚᱸ 23 ᱨᱮᱦᱚᱸ ᱚᱰᱚᱠ ᱮᱱᱟ᱾ ᱟᱫᱚ ᱱᱚᱣᱟᱛᱮ ᱩᱱᱠᱩ ᱱᱤᱛᱚᱜ ᱠᱷᱟᱹᱞᱤ ᱮᱠᱫᱚᱢ ᱠᱚ ᱜᱷᱟᱲᱵᱟᱲᱟᱣ ᱪᱟᱵᱟ ᱜᱚᱫ ᱟᱠᱟᱱᱟ᱾ ᱟᱫᱚ ᱮᱱᱟᱝ ᱜᱮ ᱦᱟᱢᱨᱟᱹᱭ ᱢᱟᱨᱰᱤ ᱪᱟᱸᱫᱩᱣᱟ ᱠᱷᱚᱱ ᱩᱱᱤ ᱯᱷᱳᱱ ᱟᱫ ᱞᱤᱧᱟᱭ, ᱱᱟᱭ ᱜᱚᱢᱠᱮ, ᱱᱩᱠᱩ ᱪᱟᱹᱠᱨᱤᱭᱟᱹ ᱠᱚᱢᱟ ᱟᱹᱰᱤ ᱥᱚᱠᱛᱚ ᱠᱚ ᱯᱷᱳᱱᱮᱫ ᱫᱚ, ᱱᱤᱛᱚᱜ ᱢᱟᱭ ᱢᱮᱱᱮᱫᱼᱟ, ᱢᱟᱲᱟᱝ ᱫᱚ ᱜᱚᱲᱚ ᱠᱚᱵᱚᱱ ᱢᱮᱱ ᱵᱟᱲᱟ ᱟᱠᱚᱣᱟ, ᱵᱟᱠᱚ ᱠᱩᱥᱤᱭᱟᱜᱼᱟ ᱱᱚᱣᱟ ᱟᱵᱚᱣᱟᱜ ᱥᱚᱝᱜᱚᱴᱷᱚᱱ᱾ ᱢᱮᱱᱠᱷᱟᱱ ᱱᱤᱛ ᱫᱚᱠᱚ ᱩᱱᱤ ᱯᱷᱳᱱ ᱛᱮᱠᱚ ᱢᱮᱛᱟᱭ ᱠᱟᱱᱟ ᱡᱮ, ᱟᱞᱮ ᱜᱚᱢᱠᱮ ᱥᱟᱞᱟᱜ ᱞᱮ ᱨᱚᱯᱚᱲᱟ, ᱟᱞᱮ ᱦᱚᱸ ᱱᱚᱣᱟ ᱥᱚᱝᱜᱚᱴᱷᱚᱱ ᱨᱮᱞᱮ ᱠᱟᱹᱢᱤᱭᱟ᱾ ᱟᱫᱚ ᱩᱱᱤ ᱢᱮᱛᱟᱣ ᱠᱟᱱᱟᱭ, ᱴᱷᱤᱠ ᱜᱮ, ᱨᱚᱯᱚᱲ ᱦᱚᱸᱯᱮ ᱫᱟᱲᱮᱭᱟᱜᱼᱟ, ᱨᱚᱯᱚᱲ ᱯᱮ᱾ ᱟᱨ ᱟᱯᱮ ᱚᱱᱟ ᱛᱟᱭᱚᱢ ᱪᱮᱫ ᱟᱯᱮᱭᱟᱜ ᱵᱤᱪᱟᱹᱨ, ᱱᱚᱣᱟ ᱠᱟᱹᱢᱤ ᱨᱮᱯᱮ ᱜᱚᱲᱚᱜᱼᱟ, ᱵᱟᱯᱮ ᱜᱚᱲᱚᱜᱼᱟ, ᱚᱱᱟ ᱫᱚ ᱟᱯᱮ ᱪᱮᱛᱟᱱ ᱨᱮ᱾ ᱱᱤᱛᱚᱝ ᱵᱟᱲᱟᱭᱮᱱᱟ, ᱱᱩᱠᱩ ᱪᱟᱹᱠᱨᱤᱭᱟᱹ ᱠᱚᱫᱚ ᱱᱤᱛᱚᱜ ᱫᱚ ᱢᱟᱱᱮ ᱟᱹᱰᱤ ᱪᱤᱱᱛᱟᱹ ᱨᱮᱠᱚ ᱧᱩᱨ ᱮᱱᱟ᱾ ᱟᱨ ᱵᱟᱝ ᱜᱚᱲᱚᱜ ᱛᱮᱦᱚᱸ ᱢᱩᱥᱠᱤᱞ, ᱟᱨ ᱵᱟᱝ ᱜᱚᱲᱚᱜ ᱠᱷᱟᱱ ᱢᱟ ᱱᱟᱜ ᱱᱚᱰᱮ ᱟᱨᱦᱚᱸ ᱩᱱᱤ ᱞᱟᱹᱭ ᱧᱚᱜᱟᱫ ᱠᱚᱣᱟᱭ ᱡᱮ, ᱵᱟᱝᱟ, ᱦᱟᱯᱮ ᱟᱨᱦᱚᱸ ᱛᱤᱱᱟᱹᱜ ᱫᱤᱱ ᱛᱟᱭᱚᱢ ᱟᱞᱮ ᱱᱟᱦᱟᱜ ᱞᱮ ᱴᱷᱟᱹᱣᱠᱟᱹᱭᱟ, ᱟᱨᱦᱚᱸ ᱫᱚᱲᱦᱟ ᱱᱟᱜ ᱪᱟᱹᱠᱨᱤ ᱠᱚᱫᱚᱞᱮ ᱡᱮᱨᱮᱫ ᱠᱚᱜᱮᱭᱟ, ᱡᱟᱦᱟᱸᱭ ᱠᱚ ᱵᱟᱠᱚ ᱜᱚᱲᱚᱜᱼᱟ᱾ ᱟᱫᱚ ᱤᱱᱟᱹᱠᱷᱟᱱ ᱩᱱᱠᱤᱱ ᱟᱨᱦᱚᱸ ᱠᱤᱱ ᱢᱩᱥᱠᱤᱞ ᱧᱚᱜ ᱮᱱᱟ᱾ ᱟᱫᱚ ᱚᱱᱟ ᱛᱮᱠᱤᱱ ᱢᱮᱱᱮᱫᱼᱟ, ᱵᱟᱝ, ᱟᱞᱮ ᱜᱚᱢᱠᱮ ᱴᱷᱮᱱ ᱟᱞᱮ ᱞᱮ ᱪᱟᱞᱟᱜᱼᱟ, ᱟᱨ ᱟᱡ ᱥᱟᱞᱟᱜ ᱞᱮ ᱜᱟᱞᱢᱟᱨᱟᱣᱟ ᱱᱚᱣᱟ ᱤᱫᱤ ᱠᱟᱛᱮ᱾ ᱟᱫᱚ ᱱᱚᱜᱼᱚᱭ ᱱᱚᱝᱠᱟ ᱜᱚᱢᱠᱮ, ᱱᱚᱣᱟ ᱠᱚ ᱱᱤᱛᱚᱝ ᱟᱵᱚᱣᱟᱜ ᱟᱹᱰᱤ ᱱᱚᱣᱟ ᱪᱟᱨᱪᱟ ᱨᱮ ᱱᱤᱛ ᱪᱟᱞᱟᱜ ᱠᱟᱱᱟ᱾ ᱟᱨ ᱩᱲᱤᱥᱥᱟ ᱫᱚ ᱢᱤᱫ ᱞᱮᱠᱟ ᱱᱟᱦᱟᱜ ᱟᱹᱰᱤ ᱱᱩᱠᱩ ᱪᱟᱹᱠᱨᱤᱭᱟᱹ ᱠᱚᱠᱚ ᱦᱚᱨᱚᱵᱚᱨᱚ ᱨᱮᱠᱚ ᱧᱩᱨ ᱮᱱᱟ᱾ ᱟᱨ ᱱᱤᱛᱚᱜ ᱵᱟᱝ ᱜᱟᱞᱢᱟᱨᱟᱣ ᱠᱟᱛᱮ ᱱᱩᱠᱩ ᱟᱨ ᱩᱯᱟᱹᱭ ᱵᱟᱹᱱᱩᱜᱼᱟ᱾ ᱢᱤᱫ ᱦᱤᱥᱟᱹᱵ ᱟᱹᱰᱤ ᱥᱚᱠᱛᱚ ᱠᱚ ᱞᱟᱡᱟ ᱯᱟᱲᱟ ᱟᱠᱟᱱᱟ᱾ ᱟᱫᱚ ᱥᱟᱨ, ᱱᱚᱜᱼᱚᱭ ᱱᱚᱣᱟ ᱜᱮ ᱟᱹᱞᱤᱧ ᱨᱤᱯᱳᱨᱴ ᱞᱤᱧ ᱞᱟᱹᱭ ᱠᱮᱜᱼᱟ᱾ ᱦᱳᱭ᱾ ᱡᱚᱦᱟᱨ᱾ ᱦᱮᱸ, ᱦᱮᱸ, ᱠᱟᱹᱞᱩᱨᱟᱢ ᱢᱩᱨᱢᱩ, ᱟᱹᱰᱤ ᱥᱟᱨᱦᱟᱣ ᱟᱨ ᱡᱚᱦᱟᱨ᱾ ᱟᱪᱪᱷᱟ, ᱟᱵᱚ ᱵᱚ ᱯᱨᱚᱥᱛᱟᱵ ᱟᱠᱟᱫᱼᱟ ᱨᱚᱵᱤᱵᱟᱨ 25 ᱡᱩᱞᱟᱭ ᱟᱨ ᱢᱤᱫ ᱫᱷᱟᱣ ᱵᱚ ᱡᱮᱨᱮᱫ ᱠᱚᱣᱟ᱾ ᱟᱨ ᱚᱱᱟ ᱢᱟᱲᱟᱝ ᱛᱮᱜᱮ ᱱᱩᱠᱩ ᱠᱚ ᱥᱟᱞᱟᱜ ᱡᱟᱦᱟᱸ ᱠᱚᱨᱮ ᱥᱚᱢᱵᱷᱚᱵ ᱦᱩᱭᱩᱜᱼᱟ ᱜᱟᱞᱢᱟᱨᱟᱣ, ᱟᱨ ᱡᱟᱦᱟᱸᱭ ᱠᱚ ᱜᱚᱲᱚᱜ ᱠᱟᱱᱟ ᱩᱱᱠᱩ ᱫᱚ ᱥᱟᱨᱦᱟᱣ᱾ 25 ᱛᱟᱹᱨᱤᱠᱷ ᱢᱟᱲᱟᱝ ᱨᱮᱜᱮ ᱵᱟᱰᱟᱭ ᱠᱚᱣᱟ ᱯᱮ ᱡᱟᱦᱟᱸᱭ ᱠᱚ, ᱟᱫᱚ ᱟᱯᱱᱟ ᱟᱯᱱᱤ ᱡᱳᱱ ᱵᱟᱠᱷᱟᱱ ᱡᱤᱞᱟᱹ ᱵᱟᱠᱷᱟᱱ ᱵᱞᱚᱠ ᱨᱮ ᱥᱟᱨᱦᱟᱣ ᱨᱮᱭᱟᱜ ᱠᱟᱨᱡᱚᱠᱨᱚᱢ ᱫᱚ ᱵᱮᱱᱟᱣ ᱯᱮ 25 ᱡᱩᱞᱟᱭ ᱢᱟᱲᱟᱝ ᱨᱮᱜᱮ᱾ ᱟᱨ 25 ᱡᱩᱞᱟᱭ ᱫᱚ ᱵᱟᱝ ᱜᱚᱲᱚᱜ ᱠᱚᱫᱚ ᱵᱮᱥ ᱥᱟᱺᱦᱤᱡ ᱟᱨᱚ ᱢᱤᱫ ᱫᱷᱟᱣ ᱵᱚ ᱡᱮᱨᱮᱫ ᱠᱚᱣᱟ᱾ ᱦᱮᱸ ᱥᱟᱨ᱾ ᱜᱟᱯᱟ ᱱᱚᱣᱟ ᱵᱚ ᱯᱷᱟᱭᱱᱟᱞᱟ, 25 ᱡᱩᱞᱟᱭ ᱜᱮ ᱴᱷᱤᱠᱚᱜ ᱠᱟᱱᱟ, ᱡᱩᱫᱤ ᱡᱚᱛᱚ ᱦᱚᱲ ᱠᱚᱛᱮ, ᱮᱸᱰᱮᱠᱷᱟᱱ 25 ᱡᱩᱞᱟᱭ ᱜᱮ ᱨᱚᱵᱤᱵᱟᱨ ᱵᱚ ᱫᱚᱦᱚᱭᱟ᱾ ᱴᱷᱤᱠ ᱜᱮᱭᱟ᱾ ᱴᱷᱤᱠ ᱜᱮᱭᱟ ᱥᱟᱨ᱾ ᱵᱟᱝᱟ, ᱱᱚᱣᱟ ᱡᱮᱨᱮᱫ ᱫᱚ ᱤᱧᱟᱹᱜ ᱩᱭᱦᱟᱹᱨ ᱛᱮ ᱟᱹᱰᱤ ᱞᱟᱹᱠᱛᱤ ᱠᱟᱱ ᱜᱮᱭᱟ, ᱠᱟᱨᱚᱱ ᱥᱟᱹᱨᱤᱜᱮ ᱥᱚᱢᱟᱡᱽ ᱫᱚ ᱵᱟᱠᱚ ᱜᱚᱲᱚᱜᱼᱟ᱾ ᱟᱪᱪᱷᱟ, ᱢᱩᱱᱥᱤ ᱢᱩᱨᱢᱩ, ᱠᱤᱥᱟᱱᱜᱚᱸᱡᱽ ᱠᱟᱱᱟ ᱛᱟᱵᱚ᱾ ᱟᱪᱪᱷᱟ, ᱚᱠᱟ ᱥᱮᱫ ᱨᱮᱱ ᱪᱚᱝ? ᱟᱪᱪᱷᱟ, ᱢᱟᱦᱮᱥ ᱢᱩᱨᱢᱩ ᱚᱠᱚᱭ ᱛᱟᱵᱚ ᱴᱤᱢ ᱨᱟᱠᱟᱵ ᱟᱠᱟᱫᱼᱟ? ᱢᱟᱦᱮᱥ ᱢᱩᱨᱢᱩ, ᱚᱠᱚᱭ ᱠᱟᱱᱟᱢ ᱛᱟᱵᱚ ᱴᱤᱢ ᱨᱟᱠᱟᱵ ᱟᱠᱟᱫᱼᱟ? ᱨᱚᱲ ᱥᱟᱱᱟᱢ ᱠᱷᱟᱱ ᱢᱟᱭᱤᱠ ᱠᱷᱩᱞᱟᱹᱣ ᱢᱮ ᱟᱨ ᱨᱚᱲ ᱢᱮ᱾ ᱟᱪᱪᱷᱟ, ᱛᱮᱦᱮᱧ ᱫᱚ ᱱᱤᱭᱟᱹ ᱦᱟᱹᱞᱤ ᱫᱤᱱ ᱜᱤᱧ ᱧᱮᱞ ᱯᱮᱭᱟ ᱛᱤᱱᱟᱹᱜ ᱦᱚᱲ ᱯᱮ ᱡᱟᱣᱨᱟᱭᱮᱱᱟ᱾ ᱛᱮᱦᱮᱧ ᱫᱚ 243 ᱦᱟᱹᱵᱤᱡ ᱵᱚ ᱥᱮᱴᱮᱨ ᱟᱠᱟᱱᱟ, ᱰᱷᱮᱨ ᱟᱠᱟᱱᱟ ᱯᱮ᱾ ᱢᱟ, ᱟᱹᱰᱤ ᱥᱟᱨᱦᱟᱣ᱾